ᱛᱮᱦᱮᱧ ᱜᱟᱯᱟ ᱠᱷᱚᱱ ᱜᱮ ᱵᱮᱱᱟᱣ ᱵᱚᱸᱜᱟ ᱚᱲᱟᱜ ᱵᱮᱱᱟᱣ ᱞᱟᱹᱜᱤᱫ᱾ ᱛᱟᱦᱞᱮ ᱪᱮᱫ ᱧᱮᱞ ᱪᱟᱥᱟ ᱵᱟᱨᱟᱵᱟᱨᱤ ᱠᱚ ᱪᱷᱩᱴᱟᱹᱣ ᱟᱠᱟᱱᱟ᱾ ᱢᱟᱱᱟ ᱠᱚᱯᱮ, ᱢᱟᱱᱟ ᱠᱚᱯᱮ ᱜᱟᱞᱟ, ᱢᱟᱱᱟ ᱠᱚᱯᱮ᱾ ᱱᱤᱛᱚᱝ ᱠᱷᱚᱱ ᱩᱱᱠᱩ ᱜᱤᱫᱽᱨᱟᱹ, ᱱᱤᱱᱟᱹᱜ ᱢᱟᱨᱟᱝ ᱜᱤᱫᱽᱨᱟᱹ ᱡᱩᱫᱤ ᱥᱚᱨᱚᱥᱚᱛᱤ ᱵᱚᱸᱜᱟ ᱟᱡᱟᱜ ᱵᱚᱦᱚᱜ ᱨᱮ ᱵᱚᱞᱚᱱᱟᱭ, ᱮᱱᱠᱷᱟᱱ ᱟᱵᱚᱨᱮᱱ ᱵᱚᱸᱜᱟ ᱵᱩᱨᱩ ᱫᱮᱭᱟ ᱠᱟᱛᱮ ᱢᱤᱫ ᱫᱤᱱ ᱦᱤᱞᱳᱜ ᱫᱚ ᱵᱮᱱᱟᱣ ᱵᱚᱸᱜᱟ ᱫᱮᱵᱟ ᱥᱮᱵᱟ ᱨᱮ ᱟᱬᱜᱚᱱᱟᱭ᱾ ᱡᱟᱦᱟᱸ ᱛᱤᱥ ᱜᱮ ᱵᱮᱱᱟᱣ ᱵᱚᱸᱜᱟ ᱫᱮᱵᱟ ᱥᱮᱵᱟ ᱵᱚᱱ ᱟᱬᱜᱚ ᱥᱟᱹᱨᱤᱭᱮᱱᱟ, ᱤᱱᱟᱹ ᱦᱤᱞᱳᱜ ᱜᱮ ᱥᱟᱱᱛᱟᱲ ᱫᱚᱵᱚᱱ ᱟᱫ ᱥᱟᱹᱨᱤᱭᱮᱱᱟ᱾ ᱪᱮᱫᱟᱜ ᱵᱟᱞᱮ ᱵᱚᱸᱜᱟ ᱦᱚᱪᱚ ᱠᱚᱣᱟ? ᱥᱚᱨᱚᱥᱚᱛᱤ ᱵᱚᱸᱜᱟ ᱫᱚ ᱧᱮᱞ ᱢᱮ, ᱥᱚᱨᱚᱥᱚᱛᱤ ᱵᱚᱸᱜᱟ ᱫᱚ ᱯᱟᱹᱴᱷᱩᱣᱟᱹ ᱠᱚᱨᱮᱱ ᱜᱮᱭᱟᱱ ᱵᱚᱸᱜᱟ ᱠᱟᱱᱟᱭ᱾ ᱟᱨ ᱥᱚᱨᱚᱥᱚᱛᱤ ᱵᱚᱸᱜᱟ ᱡᱩᱫᱤ ᱩᱱᱤ ᱤᱛᱩᱱ ᱟᱥᱲᱟ ᱨᱮᱱ ᱵᱚᱸᱜᱟ ᱡᱩᱫᱤ ᱟᱛᱳ ᱟᱛᱳ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱫᱮᱵᱟ ᱥᱮᱵᱟᱭᱮᱭᱟ, ᱮᱱᱠᱷᱟᱱ ᱱᱚᱣᱟ ᱫᱚ ᱪᱮᱫᱟᱜ ᱞᱮ ᱢᱮᱱᱟ ᱠᱚᱣᱟ? ᱱᱚᱣᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ ᱥᱮ? ᱨᱟᱹᱥᱠᱟᱹ ᱨᱮᱱᱟᱜ ᱠᱟᱛᱷᱟ ᱫᱚ ᱵᱟᱝ ᱠᱟᱱᱟ ᱯᱟᱹᱫᱩᱡ ᱜᱚᱢᱠᱮ, ᱱᱚᱣᱟ ᱫᱚ ᱟᱫᱚᱜ ᱨᱮᱱᱟᱜ ᱯᱨᱚᱛᱷᱚᱢ ᱰᱟᱦᱟᱨ ᱠᱟᱱ ᱛᱟᱵᱚᱱᱟ᱾ ᱟᱫᱚ ᱚᱱᱟ ᱯᱨᱚᱛᱷᱚᱢ ᱰᱟᱦᱟᱨ ᱱᱚᱣᱟ ᱜᱮ ᱵᱟᱵᱚᱱ ᱩᱨᱩᱢ ᱫᱟᱲᱮᱭᱟᱜ ᱠᱟᱱᱟ, ᱫᱤᱠᱩ ᱠᱚᱣᱟᱜ ᱪᱟᱞ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱵᱚ ᱵᱚᱱ ᱧᱮᱞᱮᱫ ᱠᱚᱣᱟ ᱨᱟᱹᱥᱠᱟᱹ ᱛᱮ ᱮᱴᱟᱜ ᱮᱴᱟᱜ ᱯᱚᱱᱚᱛ ᱨᱮ, ᱮᱴᱟᱜ ᱮᱴᱟᱜ ᱴᱚᱴᱷᱟ ᱨᱮ ᱧᱮᱞᱮᱫ ᱠᱚᱣᱟ, ᱵᱟᱝᱢᱟ ᱵᱮᱱᱟᱣ ᱵᱚᱸᱜᱟ ᱥᱮᱵᱟ ᱨᱮ ᱟᱵᱚ ᱥᱟᱱᱛᱟᱲ ᱦᱚᱯᱚᱱ ᱠᱚ ᱵᱟᱵᱚᱱ ᱪᱟᱵᱟ ᱠᱟᱱᱟ, ᱵᱟᱵᱚᱱ ᱪᱟᱵᱟ ᱠᱟᱱᱟ᱾ ᱮᱱᱠᱷᱟᱱ ᱱᱤᱛᱚᱜ ᱫᱷᱟᱹᱵᱤᱡ ᱛᱮ ᱟᱵᱚ ᱱᱚᱣᱟ ᱫᱷᱚᱨᱚᱢ ᱜᱟᱲ ᱨᱮ ᱚᱱᱟ ᱫᱚ ᱢᱟᱱᱟ ᱜᱮ ᱢᱮᱱᱟᱜᱼᱟ᱾ ᱟᱨᱤᱧ ᱢᱟᱱᱟᱭᱮᱫ ᱜᱮᱭᱟ᱾ ᱟᱹᱛᱩ ᱨᱮ ᱵᱮᱱᱟᱣ ᱵᱚᱸᱜᱟ ᱫᱚ ᱚᱠᱚᱭ ᱦᱚᱸ ᱫᱮᱵᱟ ᱥᱮᱵᱟ ᱠᱚ ᱵᱟᱝ᱾ ᱪᱮᱫᱟᱜ ᱥᱮ ᱵᱮᱱᱟᱣ ᱵᱚᱸᱜᱟ ᱟᱵᱚᱨᱮᱱ ᱫᱚ ᱵᱟᱝ ᱠᱟᱱᱟ᱾ ᱡᱩᱫᱤ ᱥᱟᱹᱨᱤ ᱜᱮ, ᱥᱟᱹᱨᱤ ᱜᱮ ᱡᱩᱫᱤ ᱩᱱᱤ ᱥᱚᱨᱚᱥᱚᱛᱤ ᱜᱮᱭᱟᱱ ᱵᱚᱸᱜᱟ ᱠᱟᱱᱟᱭ, ᱮᱱᱠᱷᱟᱱ ᱚᱱᱟ ᱵᱟᱫᱟᱞ ᱫᱚ ᱟᱵᱚᱨᱮᱱ ᱵᱤᱫᱩ ᱪᱟᱸᱫᱟᱱ ᱵᱚᱸᱜᱟ ᱠᱤᱱ ᱯᱮ᱾ ᱪᱮᱫ? ᱵᱤᱫᱩ ᱪᱟᱸᱫᱟᱱ ᱟᱞᱮ ᱫᱚ ᱫᱮᱵᱟ ᱥᱮᱵᱟ ᱠᱤᱱᱟ? ᱢᱮᱱᱫᱚ ᱯᱟᱹᱴᱷᱩᱣᱟᱹ ᱜᱤᱫᱽᱨᱟᱹ ᱠᱚ ᱫᱩᱞᱟᱹᱲ ᱫᱩᱞᱟᱹᱲᱤᱭᱟᱹ ᱵᱮᱱᱟᱣ ᱠᱟᱛᱮ ᱚᱱᱠᱟ ᱠᱚ ᱦᱟᱱᱮ ᱥᱮᱫᱟᱭ ᱞᱮᱠᱟ ᱠᱚ ᱠᱚᱝᱠᱟ ᱠᱚᱝᱠᱤ ᱢᱟ᱾ ᱵᱟᱝ, ᱵᱟᱹᱵᱤ ᱜᱚᱢᱠᱮ, ᱵᱟᱝ ᱵᱤᱥᱣᱟᱥ᱾ ᱵᱤᱫᱩ ᱪᱟᱸᱫᱟᱱ ᱫᱩᱞᱟᱹᱲᱤᱭᱟᱹ ᱵᱚᱸᱜᱟ ᱫᱚ ᱠᱤᱱ ᱵᱟᱝ ᱠᱟᱱᱟ᱾ ᱵᱟᱵᱚᱱ ᱧᱮᱞ ᱩᱨᱩᱢ ᱟᱠᱟᱫ ᱠᱤᱱᱟ᱾ ᱵᱤᱫᱩ ᱪᱟᱸᱫᱟᱱ ᱟᱵᱚ ᱴᱷᱮᱱ ᱫᱚ ᱜᱮᱭᱟᱱ ᱮᱢᱚᱜ ᱞᱟᱹᱜᱤᱫ ᱠᱤᱱ ᱦᱮᱡ ᱞᱮᱱ ᱛᱟᱦᱮᱸ ᱠᱟᱱᱟ᱾ ᱮᱱᱠᱷᱟᱱ ᱟᱵᱚ ᱵᱟᱵᱚᱱ ᱩᱨᱩᱢ ᱫᱟᱲᱮᱭᱟᱜ ᱠᱤᱱ ᱛᱮ ᱩᱱᱠᱤᱱ ᱫᱚ ᱫᱩᱞᱟᱹᱲᱤᱭᱟᱹ ᱨᱩᱯ ᱰᱷᱚᱝ ᱠᱟᱛᱮ ᱟᱵᱚ ᱥᱟᱢᱟᱝ ᱨᱮᱠᱤᱱ ᱥᱚᱫᱚᱨ ᱮᱱᱟ, ᱡᱟᱦᱟᱸ ᱫᱚ ᱟᱵᱚ ᱟᱹᱰᱤ ᱟᱞᱜᱟ ᱛᱮᱵᱚᱱ ᱧᱮᱞ ᱧᱟᱢ ᱠᱮᱜᱼᱟ᱾ ᱚᱱᱠᱟ ᱜᱮ ᱱᱤᱛᱚᱝ ᱦᱚᱸ ᱟᱵᱚ ᱦᱚᱸ ᱡᱟᱦᱟᱸ ᱵᱟᱝ ᱧᱮᱞ ᱧᱟᱢᱚᱜ ᱠᱟᱱ, ᱵᱟᱵᱚᱱ ᱧᱮᱞ ᱧᱟᱢ ᱫᱟᱲᱮᱭᱟᱜ ᱠᱟᱱᱟ, ᱡᱟᱦᱟᱸ ᱟᱞᱜᱟ ᱛᱮ ᱧᱮᱞ ᱧᱟᱢᱚᱜ ᱠᱟᱱ, ᱚᱱᱟ ᱠᱚ ᱫᱮᱠᱷᱟᱣ ᱟᱵᱚᱱ ᱠᱟᱱᱟ᱾ ᱮ ᱜᱚ ᱯᱟᱨᱜᱟᱱᱟ ᱡᱟᱶᱟᱭ, ᱟᱯᱮ ᱫᱚ ᱚᱠᱟ ᱫᱩᱱᱤᱭᱟᱹ ᱨᱮ ᱢᱮᱱᱟᱜ ᱵᱮᱱᱟ ᱜᱚ? ᱦᱚᱲ ᱫᱚ ᱦᱟᱱᱮ ᱪᱟᱸᱫᱚ ᱥᱮᱱ ᱠᱚ ᱥᱮᱴᱮᱨ ᱞᱮᱱᱠᱷᱟᱱ ᱟᱯᱮ ᱫᱚ ᱦᱟᱱᱮ ᱵᱟᱲᱜᱮ ᱞᱟᱛᱟᱨ ᱵᱟᱲᱮ ᱵᱩᱴᱟᱹ, ᱚᱱᱟ ᱜᱚᱡ ᱵᱷᱤᱰᱤ ᱡᱤᱞ, ᱚᱱᱟ ᱥᱚᱲᱮ ᱡᱚᱢ ᱜᱮᱵᱚᱱ ᱩᱭᱦᱟᱹᱨ ᱟᱠᱚ ᱠᱟᱱᱟ᱾ ᱟᱹᱵᱤᱱ ᱜᱚᱢᱠᱮ, ᱦᱮᱸ? ᱟᱹᱵᱤᱱ ᱡᱩᱫᱤ ᱥᱟᱹᱨᱤᱜᱮ ᱩᱱᱤ ᱥᱚᱨᱚᱥᱚᱛᱤ ᱜᱮᱭᱟᱱ ᱵᱚᱸᱜᱟ ᱵᱤᱱ ᱢᱮᱛᱟᱭ ᱠᱟᱱᱟ, ᱮᱱᱠᱷᱟᱱ ᱢᱤᱫᱴᱮᱱ ᱠᱟᱛᱷᱟ ᱞᱟᱹᱭ ᱟᱹᱞᱤᱧ ᱵᱤᱱ᱾ ᱦᱮᱸ᱾ ᱛᱮᱦᱮᱧ ᱫᱷᱟᱹᱵᱤᱡ ᱛᱮ ᱢᱩᱥᱞᱟᱹ ᱫᱚ ᱥᱚᱨᱚᱥᱚᱛᱤ ᱫᱚ ᱵᱟᱠᱚ ᱵᱚᱸᱜᱟ ᱟᱠᱟᱣᱟᱫᱮᱭᱟ᱾ ᱮᱠᱮᱱ ᱠᱚ ᱢᱩᱥᱞᱟᱹ ᱦᱟᱱᱮ ᱪᱚᱴ ᱥᱮᱨᱢᱟ ᱫᱮᱡᱚᱜ ᱨᱮᱱᱟᱜ ᱠᱷᱮᱢᱚᱛᱟ ᱛᱟᱠᱚ ᱢᱮᱱᱟᱜᱼᱟ᱾ ᱨᱟᱡᱟ ᱢᱚᱦᱟᱨᱟᱡᱟ ᱦᱚᱸᱠᱚ ᱵᱮᱱᱟᱣ ᱟᱠᱟᱱᱟ᱾ ᱮᱱᱠᱷᱟᱱ ᱟᱵᱚ ᱵᱤᱫᱩ ᱪᱟᱸᱫᱟᱱ ᱵᱚᱸᱜᱟ ᱛᱮ ᱟᱵᱚ ᱪᱮᱫᱟᱜ ᱢᱟᱨᱟᱝ ᱦᱚᱲ ᱵᱚᱱ ᱵᱮᱱᱟᱣ ᱫᱟᱲᱮᱭᱟᱜᱼᱟ? ᱩᱭᱦᱟᱹᱨ ᱜᱮ ᱛᱟᱵᱚᱱ ᱦᱩᱰᱤᱧ ᱠᱷᱟᱱ ᱢᱟᱨᱟᱝ ᱦᱚᱲ ᱵᱮᱱᱟᱜ ᱟᱢ ᱪᱤᱠᱟᱹᱛᱮ? ᱮ ᱛᱚ ᱯᱟᱨᱜᱟᱱᱟ ᱡᱟᱦᱟᱸ ᱧᱮᱞ ᱵᱮᱱ, ᱟᱵᱮᱱ ᱡᱩᱫᱤ ᱵᱤᱫᱩ ᱪᱟᱸᱫᱟᱱ ᱵᱚᱸᱜᱟ ᱠᱟᱛᱮ ᱜᱮᱭᱟᱱ ᱦᱚᱲ ᱵᱮᱱᱟᱣ ᱥᱟᱱᱟᱭᱮᱫ ᱵᱮᱱᱟ, ᱮᱱᱠᱷᱟᱱ ᱵᱤᱫᱩ ᱪᱟᱸᱫᱟᱱ ᱫᱚ ᱟᱵᱮᱱ ᱵᱚᱸᱜᱟ ᱦᱟᱹᱠᱤᱱ ᱵᱮᱱ᱾ ᱟᱞᱮ ᱫᱚ ᱜᱮᱭᱟᱱ ᱦᱚᱲ ᱵᱮᱱᱟᱣ ᱞᱟᱹᱜᱤᱫ ᱛᱮ ᱟᱞᱮ ᱥᱚᱨᱚᱥᱚᱛᱤ ᱵᱚᱸᱜᱟ ᱜᱮᱞᱮ ᱫᱮᱵᱟ ᱥᱮᱵᱟ᱾ ᱤᱧ ᱡᱟᱦᱟᱸ ᱛᱤᱱ ᱫᱤᱱ ᱫᱷᱟᱹᱵᱤᱡ ᱱᱚᱣᱟ ᱫᱷᱚᱨᱚᱢ ᱜᱟᱲ ᱨᱮ ᱯᱟᱨᱜᱟᱱᱟ ᱛᱟᱦᱮᱱᱟ, ᱚᱠᱟ ᱚᱠᱛᱚ ᱨᱮᱦᱚᱸ ᱵᱤᱫᱩ ᱪᱟᱸᱫᱟᱱ ᱥᱚᱨᱚᱥᱚᱛᱤ ᱵᱚᱸᱜᱟ ᱫᱚ ᱵᱟᱯᱮ ᱫᱮᱵᱟ ᱥᱮᱵᱟ ᱠᱚᱣᱟ᱾ ᱚᱠᱟ ᱨᱮᱦᱚᱸ ᱵᱟᱝ, ᱚᱠᱟ ᱨᱮᱦᱚᱸ ᱵᱟᱝ᱾ ᱜᱚᱢᱠᱮ, ᱯᱟᱨᱜᱟᱱᱟ ᱜᱚᱢᱠᱮ, ᱟᱞᱮ ᱫᱚ ᱵᱮᱱᱟᱣ ᱵᱚᱸᱜᱟ ᱫᱮᱵᱟ ᱥᱮᱵᱟ ᱵᱟᱲᱟᱭ ᱞᱮᱭᱟ᱾ ᱦᱮᱸ᱾ ᱢᱮᱱᱠᱷᱟᱱ ᱟᱢᱟᱜ ᱚᱲᱟᱜ ᱨᱮ ᱩᱱᱤ ᱵᱚᱠᱚᱢ ᱵᱟᱹᱦᱩ ᱥᱤᱧ ᱱᱤᱛᱚᱜ ᱵᱮᱱᱟᱣ ᱵᱚᱸᱜᱟᱭ ᱫᱮᱵᱟ ᱥᱮᱵᱟᱭᱟ᱾ ᱩᱱᱤ ᱪᱮᱫᱟᱜ ᱵᱟᱢ ᱵᱟᱲᱟᱭ ᱠᱟᱱᱟ? ᱵᱟᱝ, ᱵᱟᱝ, ᱱᱚᱝᱠᱟ ᱵᱟᱝ ᱦᱩᱭ ᱫᱟᱲᱮᱭᱟᱜᱼᱟ᱾ ᱱᱚᱝᱠᱟ ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧᱟᱹᱜ ᱞᱳᱠ ᱨᱮᱫᱚ ᱚᱠᱚᱭ ᱦᱚᱸ ᱵᱮᱱᱟᱣ ᱵᱚᱸᱜᱟ ᱵᱟᱠᱚ ᱫᱮᱵᱟ ᱥᱮᱵᱟᱭᱮᱫ ᱠᱚᱣᱟ, ᱚᱠᱚᱭ ᱦᱚᱸ ᱵᱟᱝ᱾ ᱪᱮᱫᱟᱜ ᱵᱟᱝ ᱯᱟᱨᱜᱟᱱᱟ ᱜᱚᱢᱠᱮ? ᱟᱞᱮ ᱞᱮ ᱵᱟᱲᱟᱭᱟ, ᱵᱚᱠᱚᱢ ᱵᱟᱹᱦᱩ ᱫᱚ ᱥᱤᱧ ᱱᱤᱛᱚᱜ ᱵᱮᱱᱟᱣ ᱵᱚᱸᱜᱟᱭ ᱫᱮᱵᱟ ᱥᱮᱵᱟᱭᱮᱫ ᱠᱚᱣᱟ᱾ ᱩᱱᱤ ᱢᱟᱱᱮ, ᱛᱟᱨᱯᱚᱨᱮ ᱟᱞᱮ ᱫᱤᱥᱩᱣᱟᱹ ᱠᱚ ᱵᱩᱡᱷᱟᱹᱣᱟᱞᱮ᱾ ᱴᱷᱤᱠ ᱜᱮᱭᱟ, ᱴᱷᱤᱠ ᱜᱮᱭᱟ, ᱫᱤᱥᱩᱣᱟᱹ ᱠᱚ᱾ ᱡᱩᱫᱤ ᱤᱧᱟᱹᱜ ᱵᱟᱠᱷᱳᱞ ᱨᱮ ᱥᱟᱹᱨᱤᱜᱮ ᱵᱮᱱᱟᱣ ᱵᱚᱸᱜᱟ ᱫᱮᱵᱟ ᱥᱮᱵᱟ ᱦᱚᱲ ᱢᱮᱱᱟᱜ ᱠᱚᱣᱟ, ᱵᱮᱱᱟᱣ ᱵᱚᱸᱜᱟ ᱠᱚ ᱫᱮᱵᱟ ᱥᱮᱵᱟᱭᱮᱫ ᱠᱚᱣᱟ, ᱮᱱᱠᱷᱟᱱ ᱛᱮᱦᱮᱧ ᱨᱮ ᱢᱤᱫᱴᱟᱝ ᱞᱟᱹᱭ ᱟᱯᱮ ᱠᱟᱱᱟ, ᱤᱧ ᱤᱧᱟᱹᱜ ᱯᱟᱨᱜᱟᱱᱟ ᱯᱚᱫᱽ ᱤᱧ ᱟᱲᱟᱜ ᱜᱤᱰᱤ ᱠᱟᱜᱼᱟ᱾ ᱤᱧ ᱤᱧᱟᱹᱜ ᱯᱟᱨᱜᱟᱱᱟ ᱯᱚᱫᱽ ᱤᱧ ᱟᱲᱟᱜ ᱜᱤᱰᱤ ᱠᱟᱜᱼᱟ᱾ ᱯᱟᱨᱜᱟᱱᱟ ᱜᱚᱢᱠᱮ, ᱟᱹᱵᱤᱱᱟᱜ ᱚᱲᱟᱜ ᱪᱟᱞᱟᱣ ᱠᱟᱛᱮ ᱱᱚᱣᱟ ᱨᱮᱱᱟᱜ ᱮᱲᱮ ᱥᱟᱹᱨᱤ ᱫᱚ ᱵᱟᱲᱟᱭᱟ᱾ ᱥᱟᱹᱨᱤ ᱜᱮ ᱡᱩᱫᱤ ᱟᱹᱵᱤᱱᱟᱜ ᱚᱲᱟᱜ ᱨᱮ ᱵᱮᱱᱟᱣ ᱵᱚᱸᱜᱟ ᱵᱟᱹᱱᱩᱜ ᱠᱚᱣᱟ, ᱮᱱᱠᱷᱟᱱ ᱯᱟᱨᱜᱟᱱᱟ ᱜᱚᱢᱠᱮ, ᱟᱹᱵᱤᱱ ᱡᱟᱦᱟᱸ ᱵᱤᱱ ᱢᱮᱱᱟ, ᱟᱞᱮ ᱫᱤᱥᱩᱣᱟᱹ ᱠᱚ ᱚᱱᱟ ᱜᱮᱞᱮ ᱢᱟᱱᱟᱣ ᱵᱟᱛᱟᱣᱟ᱾ ᱪᱮᱫ ᱯᱮ ᱢᱮᱱᱟ? ᱦᱳᱭ, ᱦᱳᱭ, ᱦᱳᱭ᱾ ᱴᱷᱤᱠ ᱜᱮᱭᱟ ᱯᱟᱨᱜᱟᱱᱟ ᱜᱚᱢᱠᱮ, ᱟᱯᱮ ᱡᱩᱫᱤ ᱱᱚᱣᱟ ᱞᱟᱹᱭ ᱛᱟᱯᱮ ᱮᱱᱠᱷᱟᱱ ᱛᱟᱦᱞᱮ ᱤᱧᱟᱹᱜ ᱚᱲᱟᱜ ᱵᱚᱱ ᱪᱟᱞᱟᱜᱼᱟ ᱟᱨ ᱵᱚᱱ ᱧᱮᱞᱟ ᱥᱟᱹᱨᱤ ᱨᱮ ᱪᱮᱫ ᱠᱟᱱᱟ᱾ ᱟᱯᱮ ᱱᱤᱛᱚᱜ ᱨᱤᱧ ᱞᱟᱹᱭ ᱟᱯᱮ ᱠᱟᱱᱟ, ᱡᱩᱫᱤ ᱥᱟᱹᱨᱤᱜᱮ ᱤᱧᱟᱹᱜ ᱵᱟᱠᱷᱳᱞ ᱨᱮᱱ ᱦᱚᱲ ᱵᱮᱱᱟᱣ ᱵᱚᱸᱜᱟ ᱠᱚ ᱫᱮᱵᱟ ᱥᱮᱵᱟᱭᱮᱫ ᱠᱚᱣᱟ, ᱮᱱᱠᱷᱟᱱ ᱱᱩᱭ ᱫᱷᱚᱨᱚᱢ ᱯᱟᱨᱜᱟᱱᱟ ᱯᱚᱫᱽ ᱜᱮ ᱟᱲᱟᱜ ᱜᱤᱰᱤ ᱠᱟᱜᱼᱟ᱾ ᱪᱟᱞᱟᱜ᱾